ᱛᱮᱦᱮᱧ ᱱᱚᱣᱟ ᱟᱢᱛᱚᱞᱟ ᱵᱟᱞᱟᱯᱟᱲᱟ ᱮᱞ.ᱯᱤ. ᱥᱠᱩᱞ ᱨᱮᱭᱟᱜ ᱵᱚᱞ ᱴᱟᱺᱰᱤ ᱨᱮ ᱛᱮᱥᱟᱨ ᱫᱷᱟᱣᱟᱜ ᱮᱱᱩᱭᱟᱞ ᱠᱚᱱᱯᱷᱟᱨᱮᱱᱥ ᱥᱮ ᱠᱚᱢᱤᱴᱤ ᱢᱩᱪᱟᱹᱫ ᱥᱟᱵᱷᱟ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱨ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱟᱶᱛᱮ ᱜᱚᱲᱚ ᱞᱮᱠᱟ ᱛᱮᱦᱚᱸ ᱟᱨ ᱫᱤᱞ ᱟᱨ ᱥᱟᱦᱚᱥ ᱮᱢᱚᱜ ᱞᱟᱹᱜᱤᱫ ᱛᱮᱦᱚᱸ ᱟᱨ ᱢᱟᱹᱡᱷᱤ ᱠᱚ ᱛᱟᱞᱟᱨᱮ ᱱᱟᱣᱟ ᱯᱷᱮᱨᱟᱣᱱᱟ, ᱱᱟᱣᱟ ᱵᱚᱫᱚᱞ ᱟᱹᱜᱩᱭ ᱞᱟᱹᱜᱤᱫ ᱥᱟᱱᱟᱢ ᱥᱟᱱᱛᱟᱲ ᱢᱟᱹᱡᱷᱤ ᱠᱚᱣᱟᱜ ᱥᱟᱶᱛᱟ ᱨᱮᱭᱟᱜ ᱪᱤᱨᱟᱝ ᱰᱤᱥᱴᱨᱤᱠᱴ ᱠᱚᱢᱤᱴᱤᱭᱟᱜ ᱯᱟᱹᱦᱤᱞ ᱫᱷᱟᱣᱟᱜ ᱵᱟᱹᱪᱷᱨᱤ ᱥᱟᱵᱷᱟ ᱟᱨ ᱱᱚᱣᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱛᱮᱥᱟᱨ ᱫᱷᱟᱣ ᱟᱨ ᱢᱟᱹᱡᱷᱤ ᱠᱚᱣᱟᱜ ᱱᱚᱣᱟ ᱯᱟᱹᱦᱤᱞ ᱫᱷᱟᱣᱟᱜ ᱱᱚᱣᱟ ᱥᱚᱵᱷᱟ ᱥᱟᱶ ᱥᱟᱶᱛᱮ ᱛᱤᱦᱤᱧ ᱟᱵᱚ ᱠᱚ ᱛᱟᱞᱟᱨᱮ ᱫᱤᱥᱚᱢ ᱯᱷᱟᱹᱫ ᱠᱚ ᱥᱟᱢᱟᱝ ᱨᱮ ᱵᱟᱝ ᱧᱮᱞ ᱟᱹᱜᱩ ᱟᱠᱟᱱ ᱥᱮ ᱵᱟᱝ ᱯᱚᱨᱚᱵᱽ ᱟᱹᱜᱩ ᱟᱠᱟᱱ, ᱚᱠᱚᱭ ᱫᱚ ᱟᱹᱛᱩ ᱟᱹᱛᱩ ᱨᱮ ᱜᱷᱟᱨᱚᱸᱡᱽ ᱜᱷᱟᱨᱚᱸᱡᱽ ᱵᱚᱱ ᱯᱚᱨᱚᱵᱚᱜ ᱠᱟᱱ ᱛᱟᱦᱮᱱ, ᱱᱚᱣᱟ ᱥᱚᱨᱦᱟᱭ ᱯᱚᱨᱚᱵᱽ, ᱦᱤᱡᱩᱜ ᱠᱟᱱ ᱥᱚᱨᱦᱟᱭ ᱯᱚᱨᱚᱵᱽ, ᱚᱱᱟ ᱞᱟᱦᱟᱨᱮ ᱫᱤᱥᱚᱢ ᱦᱚᱲ ᱠᱚ ᱩᱫᱽᱜᱟᱹᱣ ᱠᱚ ᱞᱮᱠᱟ ᱟᱨ ᱫᱤᱥᱚᱢ ᱦᱚᱲ ᱥᱟᱢᱟᱝ ᱨᱮ ᱢᱤᱫᱴᱮᱱ ᱨᱟᱹᱥᱠᱟᱹ ᱡᱟᱜᱟᱣ ᱞᱮᱠᱟ ᱦᱚᱸ, ᱤᱱᱟᱹ ᱥᱟᱶ ᱥᱟᱶᱛᱮ ᱯᱩᱨᱟᱹ ᱫᱤᱥᱚᱢ ᱨᱮᱱ ᱦᱚᱲ ᱵᱟᱰᱟᱭ ᱦᱚᱪᱚ ᱠᱚ ᱞᱟᱹᱜᱤᱫ ᱦᱚᱸ ᱱᱚᱣᱟ ᱛᱮᱦᱮᱧ ᱱᱚᱣᱟ ᱵᱟᱹᱪᱷᱨᱤ ᱥᱟᱵᱷᱟ ᱥᱟᱶᱛᱮ ᱱᱚᱣᱟ ᱥᱚᱨᱦᱟᱭ ᱯᱚᱨᱚᱵᱽ ᱦᱚᱸ ᱛᱮᱦᱮᱧ ᱱᱚᱰᱮ ᱵᱚᱱ ᱦᱩᱭ ᱦᱚᱪᱚᱭᱮᱫ ᱠᱟᱱᱟ᱾ ᱢᱟᱲᱟᱝ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱤᱨᱟᱝ ᱰᱤᱥᱴᱨᱤᱠᱴ ᱠᱚᱢᱤᱴᱤ ᱦᱚᱞᱟ ᱧᱤᱫᱟᱹ ᱱᱟᱣᱟ ᱛᱮ ᱜᱚᱴᱷᱚᱱ ᱟᱹᱨᱩᱭᱮᱱᱟ᱾ ᱟᱨ ᱚᱱᱟ ᱜᱚᱴᱷᱚᱱ ᱟᱹᱨᱩᱭᱮᱱᱟ ᱠᱚᱢᱤᱴᱤ ᱨᱮᱱ ᱯᱨᱮᱥᱤᱰᱮᱱᱴ ᱞᱮᱠᱟᱛᱮ ᱥᱚᱞᱮᱢᱟᱱ ᱢᱩᱨᱢᱩ ᱟᱨ ᱡᱮᱱᱟᱨᱮᱞ ᱥᱮᱠᱨᱮᱴᱟᱨᱤ ᱞᱮᱠᱟᱛᱮ ᱵᱚᱱᱤᱯᱷᱟᱥ ᱴᱩᱰᱩ, ᱱᱩᱠᱤᱱᱟᱜ ᱚᱠᱟ ᱪᱟᱞᱟᱣᱮᱱ ᱫᱚᱢ ᱫᱟᱭᱤᱠ ᱵᱷᱟᱨ ᱠᱤᱱ ᱦᱟᱛᱟᱣ ᱞᱮᱫ, ᱚᱱᱟ ᱫᱟᱭᱤᱠ ᱵᱷᱟᱨ ᱨᱮᱭᱟᱜ ᱠᱟᱹᱢᱤ ᱠᱚᱨᱮ ᱯᱟᱹᱛᱭᱟᱹᱣ ᱟᱨ ᱟᱸᱥ ᱫᱚᱦᱚ ᱠᱟᱛᱮ ᱫᱟᱨᱟᱭ ᱠᱟᱱ ᱟᱨᱦᱚᱸ 3 ᱥᱮᱨᱢᱟ ᱞᱟᱹᱜᱤᱫ ᱱᱩᱠᱤᱱ ᱫᱟᱭᱤᱠ ᱵᱷᱟᱨ ᱠᱚ ᱮᱢᱟ ᱠᱤᱱ᱾ ᱱᱩᱠᱤᱱ ᱦᱚᱸ ᱱᱤᱭᱟᱹ ᱚᱠᱛᱮ ᱨᱮ ᱟᱵᱚ ᱥᱟᱱᱟᱢ ᱠᱚ ᱟᱭᱢᱟ ᱟᱭᱢᱟ ᱥᱟᱨᱦᱟᱣ ᱵᱚᱱ ᱮᱢᱟ ᱠᱚ ᱠᱟᱱᱟ᱾ ᱟᱨ ᱥᱟᱶᱛᱮ ᱯᱩᱨᱟᱹ ᱟᱥᱟᱢ ᱫᱤᱥᱚᱢ ᱨᱮ ᱟᱵᱚ ᱠᱚ ᱛᱟᱞᱟᱨᱮ ᱢᱤᱫᱴᱮᱱ ᱪᱷᱤᱫᱤᱞ ᱵᱤᱫᱤᱞ ᱢᱤᱫᱴᱮᱱ ᱪᱤᱱᱛᱟᱹ ᱫᱷᱟᱨᱟ ᱦᱮᱡ ᱟᱠᱟᱱ᱾ ᱚᱠᱚᱭ ᱠᱚᱫᱚ ᱤᱥᱟᱹᱭ ᱨᱮ, ᱚᱠᱚᱭ ᱠᱚᱫᱚ ᱵᱤᱫᱤᱱ ᱨᱮ, ᱟᱭᱢᱟ ᱪᱷᱟᱹᱴᱭᱟᱹᱨ ᱛᱮᱵᱚᱱ ᱪᱷᱟᱹᱴᱭᱟᱹᱨ ᱟᱠᱟᱱ᱾ ᱩᱱᱠᱩ ᱠᱚ ᱥᱟᱢᱟᱝ ᱨᱮ ᱱᱚᱣᱟ ᱞᱟᱹᱭᱟᱜ, ᱱᱚᱣᱟ ᱥᱮ ᱱᱚᱣᱟ ᱥᱤᱠᱷᱱᱟᱹᱛ ᱥᱮ ᱱᱚᱣᱟ ᱦᱩᱫᱤᱥ ᱡᱚᱝᱟᱜ ᱮᱢᱚᱜ ᱨᱮᱭᱟᱜ ᱢᱤᱫᱴᱮᱱ ᱦᱩᱰᱤᱧ ᱠᱩᱨᱩᱢᱩᱴᱩ ᱠᱟᱱᱟ ᱡᱮ ᱱᱚᱣᱟ ᱥᱚᱨᱦᱟᱭ ᱫᱚ ᱥᱟᱱᱛᱟᱞ ᱡᱟᱹᱛᱟᱜ ᱠᱟᱱᱟ, ᱟᱨ ᱱᱚᱣᱟ ᱥᱚᱨᱦᱟᱭ ᱥᱮᱫ ᱞᱮᱠᱟᱛᱮ ᱥᱟᱱᱛᱟᱞ ᱡᱟᱹᱛᱟᱜ ᱢᱤᱫᱴᱮᱱ ᱩᱱᱩᱯᱨᱩᱢ ᱟᱨ ᱥᱟᱱᱛᱟᱞ ᱡᱟᱹᱛᱟᱜ ᱢᱤᱫᱴᱮᱱ ᱞᱟᱦᱟᱱᱛᱤ ᱦᱩᱭᱩᱜ ᱨᱮᱭᱟᱜ ᱢᱤᱫᱴᱮᱱ ᱰᱟᱦᱟᱨ ᱠᱟᱱᱟ᱾ ᱟᱨ ᱱᱚᱣᱟ ᱥᱚᱨᱦᱟᱭ ᱫᱚ ᱡᱚᱛᱚ ᱜᱷᱟᱨᱚᱸᱡᱽ ᱜᱷᱟᱨᱚᱸᱡᱽ, ᱰᱤᱦᱟᱹᱛ ᱰᱤᱦᱟᱹᱛ, ᱟᱹᱛᱩ ᱫᱤᱥᱚᱢ ᱨᱮ ᱟᱨ ᱯᱩᱨᱟᱹ ᱥᱟᱱᱛᱟᱞ ᱡᱟᱹᱛ ᱟᱯᱱᱟᱨ ᱨᱮᱭᱟᱜ ᱚᱠᱛᱮ ᱠᱚ ᱦᱮᱡ ᱟᱠᱟᱫ ᱵᱚᱱᱟ᱾ ᱚᱱᱟ ᱱᱟᱢᱩᱱᱟ ᱮᱢᱟ ᱵᱚᱱ ᱞᱟᱹᱜᱤᱫ, ᱚᱱᱟ ᱥᱤᱠᱷᱱᱟᱹᱛ ᱮᱢᱟ ᱵᱚᱱ ᱞᱟᱹᱜᱤᱫ ᱛᱮᱦᱮᱧ ᱱᱚᱣᱟ ᱥᱚᱨᱦᱟᱭ ᱵᱚᱱ ᱦᱩᱭ ᱦᱚᱪᱚᱭᱮᱫ ᱠᱟᱱᱟ᱾ ᱱᱚᱣᱟ ᱥᱚᱨᱦᱟᱭ ᱵᱚᱱ ᱟᱛᱟᱝ ᱫᱟᱨᱟᱢᱮᱫ ᱠᱟᱱᱟ᱾ ᱛᱮᱦᱮᱧ ᱱᱚᱣᱟ ᱟᱛᱟᱝ ᱫᱟᱨᱟᱢ ᱠᱟᱹᱢᱤ ᱨᱮ ᱛᱤᱱᱟᱹᱜ ᱠᱚ ᱥᱮᱴᱮᱨ ᱫᱟᱲᱮ ᱠᱟᱣᱫᱟ ᱟᱵᱚᱨᱮᱱ ᱟᱵᱚ ᱱᱚᱣᱟ ᱪᱤᱨᱟᱝ ᱰᱤᱥᱴᱨᱤᱠᱴ ᱟᱨ BTR ᱨᱮᱱ ᱯᱨᱚᱫᱷᱟᱱ ᱯᱨᱚᱢᱳᱫ ᱵᱚᱨᱚ ᱰᱟᱝᱜᱚᱨᱤᱭᱟ ᱛᱮᱦᱮᱧ ᱱᱚᱰᱮ ᱦᱤᱡᱩᱜ ᱨᱮᱭᱟᱜ ᱛᱟᱦᱮᱸ ᱠᱟᱱᱟ, ᱢᱮᱱᱠᱷᱟᱱ ᱦᱚᱞᱟ ᱧᱤᱫᱟᱹ ᱩᱱᱤ ᱰᱮᱞᱤᱜᱮᱴ ᱥᱮᱥᱚᱱ ᱨᱮ ᱛᱟᱦᱮᱸᱭᱮᱱᱟᱭ, ᱜᱟᱯᱟᱞᱢᱟᱨᱟᱣ ᱮ ᱫᱚᱦᱚ ᱠᱮᱫᱟ᱾ ᱮᱱ ᱨᱮᱦᱚᱸ ᱛᱮᱦᱮᱧ ᱟᱵᱚ ᱱᱚᱰᱮ BTR ᱨᱮᱱ EM ᱥᱚᱨᱫᱟᱨ ᱨᱚᱧᱡᱤᱛ ᱵᱚᱥᱩᱢᱚᱛᱟᱨᱤ ᱰᱟᱝᱜᱚᱨᱤᱭᱟ আমার মাঝে উপস্থিত হৈ সাঁওতাল ছাত্র সন্থাৰ নিমন্ত্ৰণ ৰক্ষা কৰি জনগোষ্ঠীটোৰ অস্তিত্ব আৰু জনগোষ্ঠীটোৰ অভাৱ অভিযোগ শুনিবৰ কাৰণে ইয়াত উপস্থিত হোৱাৰ কাৰণে আমি সদৌ সাঁওতাল ছাত্ৰ সন্থাৰ তৰফৰ পৰা অশেষ অশেষ ধন্যবাদ জ্ঞাপন কৰিছোঁ। আমাৰ ৰঞ্জিত বসুমতাৰী ডাঙৰীয়া উপস্থিতিয়ে আমাক নিশ্চয়কৈ প্ৰেৰণা যোগাব, উৎসাহ যোগাব। কাৰণ তেখেত আমাৰ ৰঞ্জিত বসুমতাৰী ডাঙৰীয়া অতিকৈ স্পষ্ট, দূৰদৰ্শিতা চিন্তা কৰা ব্যক্তি আৰু তেখেতৰ কাম কাজসমূহে অনাগত দিনত চাওতাল জনগোষ্ঠীক এক বাট দেখুৱাব বুলি আমি আশা কৰিলোঁ। এইখিনি সময়ত আমাৰ মাজত উপস্থিত হ'ব পৰা চাওতাল সাহিত্য সভাৰ উপসভাপতি পল্টন মাৰ্ডি ডাঙৰীয়া, সদৌ চাওতাল ছাত্ৰ সন্থাৰ মৰে ভাতৃপ্ৰতিম ওদালগুৰিৰ পৰা আহি ইয়াত উপস্থিত হৈছে। বিমল হেমব্রম ডাঙৰীয়া, সদৌ চাওতাল ছাত্ৰ সন্থাৰ প্ৰতিষ্ঠাপক সভাপতি, সকলোৰে শ্ৰদ্ধাৰ ব্যক্তি খ্ৰীষ্টপাল টুডু ডাঙৰীয়া, গোৰ্খা সমাজৰ সাধাৰণ সম্পাদক কেৱল ছেত্ৰী ডাঙৰীয়া, চাওতালী মহিলা সমিতিৰ উপসভাপতি ৰেণুকা কিস্কু ডাঙৰীয়ানী, চাওতালী ভাষা শিক্ষক সন্থাৰ সভাপতি শ্বাহজাহান হাজদা ডাঙৰীয়া, আমাৰ মঞ্চত উপবিষ্ট এবিএমছুৰ জিলা সমিতিৰ সভাপতি আৰু সম্পাদক ডাঙৰীয়া, আমাৰ মাজত বেংগলী ফেডাৰেশ্যনৰ জিলা সমিতিৰ সভাপতি আৰু সম্পাদক ডাঙৰীয়া, আমাৰ শ্ৰদ্ধাৰ শিক্ষক গোপীন কিস্কু ডাঙৰীয়াকে প্ৰমুখ্য কৰি ইয়াত উপস্থিত হ'ব পৰা মোৰ অতিকৈ শ্ৰদ্ধাৰ আই মাতৃসকল, সংগ্ৰামী সতীৰ্থসকল, মই সকলোকে আজি নৱবৰ্ষৰ ওলগ জনাইছোঁ। তাৰ লগে লগেই অনাগত দিনত 14 তাৰিখ, জানুৱাৰী 14 তাৰিখৰ পৰা আৰম্ভ হ'ব লগা আমাৰ জাতীয় পৰৱ চৰাহাইৰ মই জোহাৰ জনাইছোঁ। ᱱᱤᱭᱟᱹ ᱚᱠᱛᱚ ᱨᱮ ᱛᱮᱦᱮᱧ ᱱᱚᱣᱟ ᱡᱟᱭᱜᱟ ᱨᱮ ᱛᱤᱱᱟᱹᱜ ᱵᱚᱱ ᱦᱮᱡ ᱫᱟᱲᱮ ᱟᱠᱟᱫᱟ ᱱᱚᱣᱟ ᱟᱢᱛᱚᱞᱟ, ᱱᱚᱣᱟ ᱵᱚᱞᱴᱟᱺᱰᱤ ᱨᱮ, ᱟᱵᱚ ᱥᱟᱱᱟᱢ ᱠᱚᱵᱚᱱ ᱵᱟᱲᱟᱭᱟ ᱡᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ 2005 ᱨᱮ ᱡᱟᱱᱟᱢ ᱛᱟᱭᱚᱢ ᱛᱮᱦᱮᱧᱟᱜ ᱫᱤᱱ ᱨᱮ ᱜᱚᱴᱟ ᱟᱥᱟᱢ ᱨᱮ 18ᱴᱤ ᱰᱤᱥᱴᱨᱤᱠᱴ ᱥᱮ 18ᱴᱤ ᱡᱤᱞᱟ ᱥᱚᱢᱤᱛᱤ ᱠᱟᱹᱢᱤᱭᱮᱫ ᱠᱟᱱᱟ᱾ ᱟᱨ ᱱᱚᱣᱟ 18ᱴᱤ ᱡᱤᱞᱟ ᱠᱚᱢᱤᱴᱤ ᱨᱮᱭᱟᱜ ᱠᱟᱹᱢᱤ ᱨᱮ ᱛᱮᱦᱮᱧ ᱞᱮᱠ ᱞᱮᱠᱟ ᱟᱨ ᱩᱯᱚᱡᱩᱠᱛᱚ ᱞᱮᱠᱟ ᱡᱩᱫᱤ ᱵᱚᱱ ᱧᱮᱞ ᱞᱮᱠᱷᱟᱱ ᱢᱤᱫᱴᱮᱱ ᱡᱤᱞᱟ ᱠᱚᱢᱤᱴᱤ ᱫᱚ ᱥᱤᱨᱟᱝ ᱡᱤᱞᱟ ᱠᱚᱢᱤᱴᱤ ᱦᱚᱸ ᱵᱟᱪᱷᱟᱣ ᱥᱮᱞᱮᱫᱚᱜᱼᱟ᱾ ᱟᱨ ᱛᱮᱦᱮᱧᱟᱜ ᱫᱤᱱ ᱠᱷᱚᱱ 10 ᱵᱚᱪᱷᱚᱨ ᱪᱟᱞᱟᱣ ᱯᱟᱨᱚᱢᱮᱱ ᱫᱤᱱ ᱠᱚᱨᱮ ᱵᱚᱱ ᱧᱮᱞ ᱞᱮᱠᱷᱟᱱ ᱱᱚᱣᱟ ᱯᱩᱨᱟᱹ ᱪᱤᱨᱟᱝ ᱡᱤᱞᱟ ᱰᱤᱥᱴᱨᱤᱠᱴ ᱨᱮᱭᱟᱜ ᱥᱮ ᱪᱤᱨᱟᱝ ᱡᱤᱞᱟ ᱨᱮᱭᱟᱜ ᱚᱠᱟᱴᱟᱜ ᱫᱚᱥᱟ ᱛᱟᱦᱮᱸ ᱠᱟᱱ, ᱚᱠᱟᱴᱟᱜ ᱚᱵᱚᱥᱛᱟ ᱛᱟᱦᱮᱸ ᱠᱟᱱ, ᱱᱚᱰᱮ ᱛᱤᱱᱟᱹᱜ ᱚᱱᱱᱟᱱᱱᱚ ᱡᱚᱱᱚᱜᱳᱥᱴᱤ ᱠᱚ ᱢᱮᱱᱟᱜ ᱠᱚᱣᱟ, ᱩᱱᱠᱩ ᱛᱩᱞᱩᱡ ᱟᱵᱚᱣᱟᱜ ᱡᱚᱱᱚᱜᱳᱥᱴᱤ ᱨᱮᱭᱟᱜ ᱚᱵᱚᱥᱛᱷᱟᱢ ᱛᱩᱞᱟᱹ ᱡᱚᱠᱷᱟ ᱞᱮᱠᱷᱟᱡ ᱟᱹᱰᱤ ᱱᱟᱪᱟᱨ ᱟᱨ ᱵᱟᱹᱯᱩᱲᱤ ᱟᱨ ᱱᱤᱫᱷᱟᱹᱱ ᱜᱮ ᱛᱟᱦᱮᱸ ᱠᱟᱱᱟ᱾ ᱚᱞᱚᱜ ᱯᱟᱲᱦᱟᱜ ᱥᱮᱫ ᱛᱮ ᱦᱚᱲ ᱵᱟᱠᱚ ᱛᱟᱦᱮᱸ ᱠᱟᱱᱟ, ᱱᱚᱠᱨᱤ ᱪᱟᱹᱠᱨᱤ ᱨᱮᱢᱟ ᱛᱮᱦᱮᱧ ᱫᱷᱟᱹᱵᱤᱡ ᱦᱚᱲ ᱵᱟᱹᱱᱩᱜ ᱠᱚᱛᱟ ᱵᱚᱱ᱾ ᱤᱱᱟᱹ ᱥᱟᱶ ᱥᱟᱶᱛᱮ ᱟᱵᱚ ᱱᱚᱣᱟ ᱠᱚ ᱚᱧᱪᱚᱞ ᱨᱮᱱ ᱟᱹᱰᱤ ᱡᱟᱹᱥᱛᱤ ᱜᱮ ᱦᱚᱲ ᱠᱟᱹᱴᱤᱡ ᱩᱢᱮᱨ ᱨᱮ ᱟᱠᱚᱨᱮᱱ ᱜᱤᱫᱽᱨᱟᱹ ᱠᱚᱠᱚ ᱵᱟᱯᱞᱟᱭᱮᱫ ᱠᱚ ᱛᱟᱦᱮᱱᱟ᱾ ᱟᱨ ᱚᱠᱚᱭ ᱠᱚ ᱵᱟᱠᱚ ᱵᱟᱯᱞᱟ ᱠᱟᱱ ᱛᱟᱦᱮᱸ ᱠᱟᱱ, ᱩᱱᱠᱩ ᱠᱟᱹᱢᱤ ᱫᱤᱥᱚᱢ ᱠᱚ ᱪᱟᱞᱟᱜ ᱠᱟᱱ ᱛᱟᱦᱮᱸ ᱠᱟᱱᱟ᱾ ᱟᱨ ᱚᱱᱠᱟᱛᱮ ᱱᱚᱰᱮᱱᱟᱜ ᱚᱠᱟᱴᱟᱜ ᱚᱨᱛᱷᱚ ᱥᱟᱢᱟᱡᱤᱠ ᱵᱮᱵᱚᱥᱛᱷᱟ ᱛᱟᱦᱮᱸ ᱠᱟᱱ, ᱠᱟᱹᱣᱰᱤ ᱟᱹᱨᱤ ᱩᱯᱟᱨᱡᱚᱱ ᱨᱮᱭᱟᱜ ᱥᱮ ᱚᱠᱟᱴᱟᱜ ᱥᱚᱢᱟᱡᱽ ᱵᱮᱵᱚᱥᱛᱷᱟ ᱛᱟᱦᱮᱸ ᱠᱟᱱ, ᱟᱥᱛᱮ ᱟᱥᱛᱮ ᱛᱮ ᱥᱤᱫᱤᱞ ᱵᱤᱫᱤᱞ ᱪᱟᱵᱟᱜ ᱠᱟᱱ ᱛᱟᱦᱮᱸ ᱠᱟᱱᱟ᱾ ᱚᱱᱟ ᱚᱠᱛᱮ ᱨᱮ ᱪᱤᱨᱟᱝ ᱰᱤᱥᱴᱨᱤᱠᱴ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱞᱮᱠᱟᱱᱟᱜ ᱢᱤᱫᱴᱮᱱ ᱫᱟᱭᱤᱛᱛᱚ ᱦᱟᱛᱟᱣ ᱫᱟᱲᱮᱭᱟᱜ ᱢᱤᱫᱴᱮᱱ ᱥᱚᱝᱜᱚᱴᱷᱚᱱ ᱨᱮᱭᱟᱜ ᱡᱟᱱᱟᱢ ᱦᱩᱭᱱᱟ᱾ ᱟᱨ ᱚᱱᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱡᱟᱱᱟᱢ ᱛᱟᱭᱚᱢ ᱛᱮᱦᱮᱧᱟᱜ ᱫᱤᱱ ᱨᱮ ᱱᱚᱣᱟ ᱪᱤᱨᱟᱝ ᱰᱤᱥᱴᱨᱤᱠᱴ ᱵᱚᱱ ᱧᱮᱞ ᱞᱮᱠᱷᱟᱱ ᱥᱮ ᱵᱚᱱ ᱟᱹᱨᱤᱵᱟᱸᱫᱤ ᱞᱮᱠᱷᱟᱱ, ᱦᱚᱭᱠᱤᱠ ᱥᱮᱫ ᱛᱮ ᱡᱚᱛᱷᱮᱥᱴᱚ ᱯᱷᱮᱨᱟᱣ ᱦᱮᱡ ᱟᱠᱟᱱᱟ᱾ ᱟᱭᱢᱟ ᱠᱚᱲᱟ ᱠᱩᱲᱤ ᱠᱚ ᱛᱮᱦᱮᱧ ᱜᱨᱮᱡᱩᱭᱮᱴ ᱠᱚ ᱦᱩᱭ ᱠᱟᱱᱟ, ᱢᱟᱥᱴᱟᱨ ᱰᱤᱜᱽᱨᱤ ᱠᱚᱠᱚ ᱯᱟᱲᱦᱟᱣᱮᱫ ᱠᱟᱱᱟ᱾ ᱟᱭᱢᱟ ᱠᱚᱲᱟ ᱠᱩᱲᱤ ᱠᱚ ᱛᱮᱦᱮᱧᱟᱜ ᱫᱤᱱ ᱨᱮ ᱱᱚᱠᱨᱤ ᱪᱟᱹᱠᱨᱤ ᱞᱟᱹᱜᱤᱫ ᱦᱚᱸ ᱟᱹᱛ ᱠᱚ ᱦᱟᱛᱟᱣᱮᱫ ᱠᱟᱱᱟ᱾ ᱟᱨ ᱟᱭᱢᱟ ᱡᱩᱣᱟᱹᱱ ᱠᱚᱲᱟ ᱠᱩᱲᱤ ᱠᱚ ᱠᱟᱹᱢᱤ ᱫᱤᱥᱚᱢ ᱨᱮ ᱚᱠᱚᱭ ᱠᱚᱠᱚ ᱛᱟᱦᱮᱸ ᱠᱟᱱ, ᱩᱱᱠᱩ ᱨᱩᱣᱟᱹᱲ ᱦᱮᱡ ᱠᱟᱛᱮ ᱛᱤᱦᱤᱧ ᱵᱟᱵᱟ ᱵᱤᱫᱟᱹᱞ ᱨᱮᱭᱟᱜ ᱵᱚᱱᱫᱷᱚᱠ ᱦᱟᱥᱟ, ᱚᱱᱟ ᱠᱚ ᱨᱩᱣᱟᱹᱲ ᱠᱟᱛᱮ ᱛᱤᱦᱤᱧ ᱚᱱᱟ ᱠᱚ ᱡᱟᱭᱜᱟ ᱨᱮᱠᱚ ᱪᱟᱥᱚᱜ ᱠᱟᱱᱟ᱾ ᱛᱟᱨ ᱢᱟᱱᱮ ᱫᱚ ᱪᱮᱫ ᱠᱟᱱᱟ? ᱟᱥᱛᱮ ᱟᱥᱛᱮ ᱛᱮ ᱪᱤᱨᱟᱝ ᱰᱤᱥᱴᱨᱤᱠᱴ ᱨᱮᱱ ᱦᱚᱲᱟᱜ ᱦᱩᱫᱤᱥ ᱢᱩᱫᱤᱥ, ᱟᱥᱛᱮ ᱟᱥᱛᱮ ᱛᱮ ᱪᱤᱨᱟᱝ ᱰᱤᱥᱴᱨᱤᱠᱴ ᱨᱮᱱ ᱦᱚᱲᱟᱜ ᱛᱟᱦᱮᱱ ᱛᱟᱯᱟᱦᱮᱱ, ᱟᱥᱛᱮ ᱟᱥᱛᱮ ᱛᱮ ᱪᱤᱨᱟᱝ ᱰᱤᱥᱴᱨᱤᱠᱴ ᱨᱮᱱ ᱦᱚᱲᱟᱜ ᱢᱤᱞᱟᱹ ᱯᱨᱤᱛᱤ, ᱚᱱᱟ ᱫᱚ ᱵᱟᱹᱲᱛᱤ ᱤᱫᱤᱜ ᱠᱟᱱᱟ᱾ ᱟᱨ ᱱᱚᱣᱟ ᱵᱟᱹᱲᱛᱤ ᱤᱫᱤ ᱥᱟᱶ ᱥᱟᱶᱛᱮ ᱛᱤᱦᱤᱧ ᱪᱤᱨᱟᱝ ᱰᱤᱥᱴᱨᱤᱠᱴ ᱨᱮᱱ ᱦᱚᱲᱟᱜ ᱪᱤᱱᱛᱟᱹ ᱫᱷᱟᱨᱟ ᱨᱮ ᱯᱷᱮᱨᱟᱣ ᱦᱤᱡᱩᱜ ᱠᱟᱱᱟ, ᱛᱟᱦᱮᱱ ᱛᱟᱯᱟᱦᱮᱱ ᱨᱮ ᱯᱷᱮᱨᱟᱣ ᱦᱤᱡᱩᱜ ᱠᱟᱱᱟ, ᱠᱟᱹᱢᱤ ᱠᱟᱹᱥᱱᱤ ᱠᱚᱨᱮ ᱦᱚᱸ ᱯᱷᱮᱨᱟᱣ ᱦᱤᱡᱩᱜ ᱠᱟᱱᱟ᱾ ᱢᱮᱱᱠᱷᱟᱱ ᱚᱱᱟ ᱠᱚ ᱯᱷᱮᱨᱟᱣ ᱥᱟᱶ ᱥᱟᱶᱛᱮ ᱛᱮᱦᱮᱧᱟᱜ ᱫᱤᱱ ᱨᱮ ᱟᱵᱚ ᱛᱟᱞᱟᱨᱮ ᱱᱤᱛ ᱦᱚᱸ ᱟᱛᱳ ᱟᱛᱳ, ᱰᱤᱦᱟᱹᱛ ᱰᱤᱦᱟᱹᱛ ᱥᱠᱩᱞ ᱚᱲᱟᱜ ᱦᱩᱭ ᱠᱟᱛᱮ ᱨᱮᱦᱚᱸ ᱟᱭᱢᱟ ᱜᱤᱫᱽᱨᱟᱹ ᱠᱚᱜᱮ ᱥᱠᱩᱞ ᱠᱚ ᱪᱟᱞᱟᱜ ᱠᱟᱱ ᱜᱮᱭᱟ᱾ ᱢᱮᱱᱠᱷᱟᱱ ᱥᱠᱩᱞ ᱪᱟᱞᱟᱣ ᱠᱟᱛᱮ ᱮᱠᱮᱱ ᱡᱚᱢ ᱛᱷᱟᱹᱨᱤ ᱤᱫᱤ ᱠᱟᱛᱮ ᱥᱩᱲᱟᱹ ᱫᱟᱠᱟ ᱡᱚᱢ ᱪᱷᱟᱲᱟ ᱟᱨ ᱪᱮᱫ ᱦᱚᱸ ᱵᱟᱠᱚ ᱪᱮᱠᱟᱭᱮᱫ ᱛᱟᱵᱚᱱᱟ᱾ ᱥᱚᱨᱠᱟᱨ ᱨᱮᱭᱟᱜ ᱵᱮᱵᱚᱥᱛᱷᱟ, ᱚᱱᱟ ᱵᱮᱵᱚᱥᱛᱷᱟ ᱨᱮ ᱟᱸᱥ ᱠᱟᱛᱮ, ᱦᱤᱨᱞᱟᱹ ᱠᱟᱛᱮ ᱛᱮᱦᱮᱧ ᱟᱭᱢᱟ ᱜᱷᱟᱨᱚᱸᱡᱽ ᱠᱚ ᱢᱮᱱᱟᱜᱼᱟ᱾ ᱟᱨ ᱩᱱᱠᱩ ᱠᱚ ᱠᱷᱚᱡᱚᱜ ᱠᱟᱱᱟ ᱥᱮ ᱩᱱᱠᱩ ᱠᱚ ᱟᱥᱚᱜ ᱠᱟᱱᱟ ᱡᱮ ᱥᱚᱨᱠᱟᱨᱮ ᱯᱷᱮᱨᱟᱣ ᱞᱮᱭᱟ ᱦᱟᱸᱜ, ᱥᱚᱨᱠᱟᱨᱮ ᱵᱚᱫᱚᱞ ᱞᱮᱭᱟ ᱦᱟᱸᱜ᱾ ᱱᱚᱣᱟ ᱫᱷᱟᱹᱨᱛᱤ ᱨᱮᱭᱟᱜ ᱫᱚᱥᱟ, ᱱᱚᱣᱟ ᱫᱷᱟᱹᱨᱛᱤ ᱨᱮᱭᱟᱜ ᱥᱤᱥᱴᱮᱢ, ᱱᱚᱣᱟ ᱥᱤᱥᱴᱮᱢ ᱜᱮ ᱱᱚᱝᱠᱟᱱᱟᱜ ᱥᱤᱥᱴᱮᱢ ᱠᱟᱱᱟ᱾ ᱦᱟᱨᱟ ᱨᱟᱠᱟᱵ ᱟᱠᱟᱱ ᱡᱟᱹᱛ ᱫᱚ ᱱᱟᱪᱟᱨ ᱟᱠᱟᱱ ᱡᱟᱹᱛ ᱮ ᱥᱤᱵᱟᱹᱲᱮᱭᱟᱭ, ᱥᱟᱢᱴᱟᱣᱮᱭᱟᱭ, ᱟᱨ ᱩᱱᱤ ᱫᱚ ᱜᱩᱞᱟᱢ ᱵᱮᱱᱟᱣ ᱨᱮᱭᱟᱜ ᱮ ᱠᱩᱨᱩᱢᱩᱴᱩᱭᱟ᱾ ᱚᱱᱟ ᱠᱚ ᱛᱟᱞᱟᱨᱮ ᱛᱮᱦᱮᱧ ᱟᱵᱚ ᱡᱟᱹᱛ ᱦᱚᱸ ᱢᱤᱫᱴᱮᱱ ᱢᱟᱱᱣᱟ ᱞᱮᱠᱟ ᱛᱮᱭᱟᱨᱚᱜ ᱞᱟᱹᱜᱤᱫ, ᱥᱟᱯᱲᱟᱣ ᱞᱟᱹᱜᱤᱫ ᱛᱮ ᱛᱮᱦᱮᱧ ᱱᱚᱣᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱡᱟᱱᱟᱢ ᱟᱠᱟᱱᱟ᱾ ᱟᱨ ᱛᱮᱦᱮᱧᱟᱜ ᱫᱤᱱ ᱫᱷᱟᱹᱵᱤᱡ ᱛᱮ ᱚᱠᱟᱴᱟᱜ ᱥᱠᱩᱞ ᱠᱚ ᱵᱷᱤᱡᱤᱴ ᱠᱟᱜ ᱥᱮ ᱚᱠᱟᱴᱟᱜ ᱥᱠᱩᱞ ᱨᱮᱠᱚ ᱪᱟᱞᱟᱣ ᱟᱠᱟᱱ, ᱚᱠᱟ ᱨᱮᱦᱚᱸ ᱵᱟᱠᱚ ᱢᱮᱱ ᱠᱟᱫᱟ ᱡᱮ ᱱᱚᱠᱨᱤ ᱪᱩᱠᱨᱤ ᱵᱟᱯᱮ ᱧᱟᱢ ᱞᱮᱫᱟ, ᱠᱚᱲᱟ ᱠᱩᱲᱤ ᱠᱚ ᱯᱟᱲᱦᱟᱣ ᱠᱟᱛᱮ ᱵᱟᱯᱮ ᱯᱟᱥ ᱞᱮᱱᱟ, ᱛᱮᱦᱮᱧ ᱠᱷᱚᱱ ᱚᱞᱚᱜ ᱯᱟᱲᱦᱟᱜ ᱫᱚ ᱵᱟᱹᱜᱤᱭ ᱯᱮ ᱫᱚ ᱚᱠᱟ ᱨᱮᱦᱚᱸ ᱵᱟᱠᱚ ᱢᱮᱱ ᱠᱟᱫᱟ᱾ ᱵᱤᱪᱠᱚᱢ ᱪᱮᱫ ᱞᱮᱠᱟᱛᱮ ᱯᱟᱲᱦᱟᱣ ᱥᱮᱫ ᱞᱮᱠᱟᱛᱮ ᱟᱵᱚᱨᱮᱱ ᱜᱤᱫᱽᱨᱟᱹ ᱠᱚ ᱦᱟᱨᱟ ᱵᱩᱨᱩᱜᱼᱟ, ᱟᱵᱚᱨᱮᱱ ᱜᱤᱫᱽᱨᱟᱹ ᱦᱟᱨᱟ ᱵᱩᱨᱩ ᱮᱥᱠᱟᱨ ᱫᱚ ᱵᱟᱝ, ᱩᱱᱠᱩ ᱜᱤᱫᱽᱨᱟᱹ ᱠᱚᱨᱮᱱ ᱜᱟᱨᱡᱮᱱ ᱠᱚ, ᱜᱚᱜᱚ ᱵᱟᱵᱟ ᱠᱚ ᱪᱟᱞᱟᱣ ᱯᱟᱨᱚᱢᱮᱱ ᱫᱤᱱ ᱨᱮ ᱪᱮᱫ ᱞᱮᱠᱟ ᱯᱚᱨ ᱡᱮᱛᱟ ᱥᱟᱭᱟ ᱥᱟᱹᱲᱤ ᱡᱚᱢ ᱛᱷᱟᱹᱨᱤ ᱠᱚᱵᱚᱱ ᱥᱟᱯᱷᱟᱭᱮᱫ ᱠᱟᱱ ᱛᱟᱦᱮᱱᱟ, ᱟᱵᱚᱣᱟᱜ ᱠᱩᱰᱟᱹᱢ ᱴᱟᱺᱰᱤ ᱦᱟᱥᱟ ᱨᱮ ᱪᱟᱥ ᱵᱟᱝ ᱠᱟᱛᱮ ᱯᱚᱨ ᱡᱮᱛᱟ ᱦᱟᱥᱟ ᱨᱮᱵᱚᱱ ᱪᱟᱥᱚᱜ ᱠᱟᱱ ᱛᱟᱦᱮᱱᱟ, ᱚᱱᱟ ᱵᱤᱨᱩᱫᱷ ᱠᱟᱛᱮ ᱛᱮᱦᱮᱧ ᱟᱵᱚᱣᱟᱜ ᱡᱟᱭᱜᱟ ᱨᱮ ᱪᱟᱥᱚᱜ ᱞᱟᱹᱜᱤᱫ ᱱᱩᱠᱩ ᱜᱤᱫᱽᱨᱟᱹ ᱠᱚ ᱩᱛᱥᱟᱦᱮᱫ ᱵᱚᱱᱟ᱾ ᱱᱩᱠᱩ ᱜᱤᱫᱽᱨᱟᱹ ᱠᱚ ᱩᱫᱽᱜᱟᱹᱣᱮᱫ ᱵᱚᱱᱟ᱾ ᱡᱮᱢᱚᱱ ᱱᱩᱠᱩ ᱜᱤᱫᱽᱨᱟᱹ ᱩᱫᱽᱜᱟᱹᱣ ᱨᱮᱱᱟᱜ ᱠᱟᱛᱷᱟ ᱥᱮᱫ ᱞᱮᱠᱟᱛᱮ ᱟᱵᱚᱣᱟᱜ ᱦᱟᱥᱟ ᱡᱟᱭᱜᱟ ᱠᱚᱨᱮ ᱫᱚ ᱨᱟᱹᱸᱫᱟᱹᱭ ᱥᱮ ᱮᱴᱟᱜ ᱪᱟᱥ ᱵᱟᱝ ᱠᱟᱛᱮ ᱵᱤᱪᱠᱚᱢ ᱯᱷᱚᱥᱚᱞ ᱟᱱᱟᱜ ᱪᱟᱥ ᱵᱚᱱ ᱪᱟᱥ ᱫᱟᱲᱮᱭᱟᱜᱼᱟ᱾ ᱛᱮᱦᱮᱧ ᱥᱚᱨᱠᱟᱨᱟᱜ ᱦᱚᱸ ᱟᱵᱚ ᱪᱮᱛᱟᱱ ᱨᱮ ᱠᱚᱨᱚᱱᱤᱭᱚ ᱢᱮᱱᱟᱜ ᱛᱟᱭᱟ, ᱢᱮᱱᱠᱷᱟᱱ ᱚᱱᱟ ᱠᱚᱨᱚᱱᱤᱭᱚ ᱯᱩᱨᱟᱹᱣ ᱞᱟᱹᱜᱤᱫ ᱦᱚᱸ ᱟᱵᱚᱣᱟᱜ ᱦᱚᱸ ᱫᱟᱭᱤᱛ ᱢᱮᱱᱟᱜ ᱛᱟᱵᱚᱱ ᱜᱮᱭᱟ᱾ ᱛᱮᱦᱮᱧ ᱚᱱᱟ ᱫᱟᱭᱤᱛ ᱠᱚᱵᱚᱱ ᱠᱟᱹᱢᱤᱭᱮᱫ ᱠᱟᱱᱟ ᱥᱮ ᱵᱟᱝ, ᱚᱱᱟ ᱞᱮᱠᱟ ᱵᱚᱱ ᱪᱟᱞᱟᱜ ᱠᱟᱱᱟ ᱥᱮ ᱵᱟᱝ, ᱛᱮᱦᱮᱧ ᱟᱵᱚ ᱛᱮ ᱟᱵᱚ ᱠᱩᱠᱞᱤ ᱨᱮᱭᱟᱜ ᱚᱠᱛᱮ ᱠᱚ ᱦᱮᱡ ᱮᱱᱟ᱾ ᱮᱴᱟᱜ ᱡᱟᱹᱛ ᱨᱮᱱ, ᱯᱚᱨ ᱡᱟᱹᱛ ᱨᱮᱱ ᱠᱚᱲᱟ ᱠᱩᱲᱤ ᱠᱚᱵᱚᱱ ᱧᱮᱞ ᱞᱮᱠᱚ ᱠᱷᱟᱱ, ᱜᱟᱹᱰᱤ ᱪᱮᱛᱟᱱ, ᱵᱟᱭᱤᱠ ᱪᱮᱛᱟᱱ, ᱢᱚᱴᱚᱨ ᱪᱮᱛᱟᱱ ᱠᱚ ᱫᱟᱬᱟᱱ ᱠᱟᱱᱟ ᱟᱨ ᱵᱮᱜᱽ ᱯᱮᱨᱮᱡ ᱯᱩᱛᱷᱤᱣᱟᱱ ᱛᱮ ᱠᱚᱞᱮᱡᱽ, ᱤᱭᱩᱱᱤᱵᱷᱟᱨᱥᱤᱴᱤ ᱠᱚ ᱪᱟᱞᱟᱜ ᱠᱟᱱᱟ᱾ ᱟᱨ ᱟᱵᱚ ᱠᱚᱨᱮᱱ ᱠᱩᱲᱤ ᱠᱚ, ᱫᱮᱭᱟ ᱨᱮ ᱢᱤᱫᱴᱮᱱ ᱜᱤᱫᱽᱨᱟᱹ, ᱥᱟᱢᱟᱝ ᱥᱮᱫ ᱨᱮ ᱢᱤᱫᱴᱮᱱ ᱜᱤᱫᱽᱨᱟᱹ ᱥᱠᱩᱞ ᱠᱚᱞᱮᱡᱽ ᱵᱟᱝ ᱠᱟᱛᱮ ᱠᱟᱹᱢᱤ ᱫᱤᱥᱚᱢᱮ ᱢᱚᱰᱷᱟᱣ ᱠᱟᱱᱟ᱾ ᱛᱮᱦᱮᱧ ᱟᱵᱚ ᱱᱚᱝᱠᱟᱱ ᱚᱵᱚᱥᱛᱷᱟ ᱨᱮ ᱢᱮᱱᱟᱜ ᱵᱚᱱᱟ᱾ ᱚᱱᱟ ᱠᱷᱟᱹᱛᱤᱨ ᱛᱮ ᱚᱱᱟ ᱠᱷᱚᱱ ᱵᱟᱧᱪᱟᱣ ᱞᱟᱹᱜᱤᱫ ᱛᱮ ᱛᱮᱦᱮᱧ ᱟᱵᱚ ᱮᱠᱨᱟᱲᱚᱜ ᱡᱟᱹᱨᱩᱲ ᱢᱮᱱᱟᱜ ᱛᱟᱵᱚᱱᱟ, ᱡᱩᱢᱤᱫᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱨ ᱚᱱᱟ ᱠᱷᱟᱹᱛᱤᱨ ᱛᱮᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱠᱟᱹᱢᱤᱭᱮᱫ ᱠᱟᱱᱟ᱾ ᱡᱮᱢᱚᱱ ᱚᱠᱟ ᱜᱷᱟᱨᱚᱸᱡᱽ ᱨᱮ ᱩᱫᱽᱜᱟᱹᱣ ᱠᱚ ᱞᱟᱹᱜᱤᱫ ᱦᱚᱲ ᱵᱟᱹᱱᱩᱜ ᱠᱚ, ᱚᱠᱟ ᱜᱷᱟᱨᱚᱸᱡᱽ ᱨᱮ ᱞᱟᱦᱟᱱᱛᱤ ᱨᱮ ᱰᱟᱦᱟᱨ ᱩᱫᱩᱜ ᱠᱚ ᱞᱟᱹᱜᱤᱫ ᱦᱚᱲ ᱵᱟᱹᱱᱩᱜ ᱠᱚ, ᱚᱱᱟ ᱜᱷᱟᱨᱚᱸᱡᱽ ᱨᱮ ᱞᱟᱹᱜᱤᱫ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱠᱟᱹᱢᱤᱭᱮᱫ ᱠᱟᱱᱟ᱾ ᱡᱮᱢᱚᱱ ᱱᱟᱪᱟᱨ ᱟᱨ ᱵᱟᱹᱯᱩᱲᱤ ᱜᱷᱟᱨᱚᱸᱡᱽ ᱨᱮᱱ ᱜᱤᱫᱽᱨᱟᱹ ᱠᱚᱦᱚᱸ ᱚᱞᱚᱜ ᱟᱹᱠᱤᱞ ᱥᱮᱫ ᱠᱚ ᱞᱟᱦᱟ ᱫᱟᱲᱮᱭᱟᱜ, ᱟᱨ ᱡᱟᱦᱟᱸᱭᱟᱜ ᱡᱟᱭᱜᱟ ᱡᱩᱢᱤ ᱵᱟᱹᱱᱩᱜ ᱠᱷᱟᱱ ᱦᱚᱸ ᱩᱱᱤ ᱡᱟᱭᱜᱟ ᱡᱩᱢᱤ ᱨᱮᱭᱟᱜ ᱵᱮᱵᱚᱥᱛᱷᱟ ᱠᱟᱛᱮ ᱡᱮᱢᱚᱱ ᱢᱤᱫᱴᱮᱱ ᱢᱟᱱᱣᱟ ᱨᱩᱯ ᱛᱮ ᱛᱤᱸᱜᱩ ᱠᱮᱴᱮᱡᱚᱜ ᱨᱮᱭᱟᱜ ᱢᱤᱫᱴᱮᱱ ᱵᱮᱵᱚᱥᱛᱷᱟᱭ ᱦᱟᱛᱟᱣ ᱫᱟᱲᱮᱭᱟᱜ, ᱵᱮᱱᱟᱣ ᱫᱟᱲᱮᱭᱟᱜ, ᱚᱱᱟ ᱨᱮᱭᱟᱜ ᱫᱟᱭᱤᱠ ᱠᱟᱹᱢᱤ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱠᱟᱹᱢᱤᱭᱮᱫ ᱠᱟᱱᱟ᱾ ᱱᱚᱣᱟ ᱠᱟᱹᱢᱤ ᱠᱟᱹᱥᱱᱤ ᱠᱚᱨᱮ ᱟᱯᱮ ᱯᱨᱚᱛᱮᱠ ᱟᱹᱛᱩ ᱨᱮᱱ, ᱰᱤᱦᱟᱹᱛ ᱨᱮᱱ, ᱜᱷᱟᱨᱚᱸᱡᱽ ᱨᱮᱱ ᱯᱨᱚᱛᱮᱠ ᱦᱚᱲ ᱱᱚᱣᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱯᱮ ᱜᱚᱲᱚ ᱟᱹᱜᱩ ᱠᱟᱣᱫᱮᱭᱟ᱾ ᱵᱤᱥᱮᱥ ᱠᱟᱭᱛᱮ ᱪᱟᱞᱟᱣᱮᱱ 2022 ᱥᱚᱱ ᱨᱮ ᱜᱚᱴᱟ ᱟᱥᱟᱢ ᱨᱮ ᱢᱤᱫᱴᱮᱱ ᱱᱟᱣᱟ ᱞᱟᱲᱟᱣᱱᱟ, ᱱᱟᱣᱟ ᱯᱷᱮᱨᱟᱣᱱᱟ ᱨᱮᱭᱟᱜ ᱞᱟᱲᱟᱣᱱᱟ ᱢᱤᱫᱴᱮᱱ ᱮᱦᱚᱵ ᱞᱮᱱᱟ᱾ ᱟᱨ ᱚᱱᱟ ᱞᱟᱲᱟᱣᱱᱟ ᱮᱦᱚᱵ ᱨᱮ ᱯᱟᱹᱦᱤᱞ ᱜᱮ ᱪᱤᱨᱟᱝ ᱰᱤᱥᱴᱨᱤᱠᱴ ᱠᱷᱚᱱ ᱮᱦᱚᱵ ᱞᱮᱱᱟ᱾ ᱚᱱᱟ ᱠᱷᱟᱹᱛᱤᱨ ᱛᱮ ᱪᱤᱨᱟᱝ ᱰᱤᱥᱴᱨᱤᱠᱴ ᱨᱮᱱ ᱦᱚᱲ ᱡᱟᱹᱥᱛᱤ ᱠᱮ ᱡᱟᱹᱥᱛᱤ ᱨᱟᱸᱜᱟᱣ ᱧᱚᱜ ᱛᱟᱦᱮᱸ ᱛᱟᱵᱚᱱ ᱯᱮ᱾ ᱟᱯᱮ ᱴᱷᱮᱱᱟᱜ ᱱᱚᱣᱟ ᱞᱟᱲᱟᱣᱱᱟ ᱟᱯᱮ ᱨᱮᱱ ᱜᱤᱫᱽᱨᱟᱹ ᱠᱚ ᱦᱚᱛᱮᱛᱮ ᱯᱟᱹᱦᱤᱞ ᱫᱷᱟᱣ ᱮᱦᱚᱵ ᱱᱟ᱾ ᱟᱨ ᱚᱠᱚᱭ ᱠᱚᱵᱚᱱ ᱫᱤᱥᱟᱹᱭᱮᱫ ᱠᱟᱱ, ᱵᱟᱭᱤᱠ ᱨᱮᱞᱤ ᱠᱷᱚᱱ ᱮᱦᱚᱵ ᱠᱟᱛᱮ, ᱥᱟᱭᱠᱮᱞ ᱨᱮᱞᱤ ᱠᱷᱚᱱ ᱮᱦᱚᱵ ᱠᱟᱛᱮ ᱜᱩᱣᱟᱦᱟᱴᱤ ᱫᱷᱟᱹᱵᱤᱡ ᱵᱚᱱ ᱪᱟᱞᱟᱣ ᱮᱱᱟ᱾ ᱟᱨ ᱟᱵᱚᱣᱟᱜ ᱞᱟᱭ ᱞᱟᱠᱪᱟᱨ ᱟᱹᱨᱤᱪᱟᱹᱞᱤ ᱟᱱ ᱛᱮᱦᱚᱸ ᱥᱚᱨᱠᱟᱨ ᱥᱟᱢᱟᱝ ᱵᱚᱱ ᱵᱤᱨᱩᱫ ᱠᱮᱫᱟ᱾ ᱤᱱᱟᱹ ᱟᱱᱫᱳᱞᱚᱱ ᱠᱟᱛᱮ ᱨᱮᱦᱚᱸ ᱛᱤᱦᱤᱧ ᱥᱚᱨᱠᱟᱨ ᱟᱵᱚᱣᱟᱜ ᱥᱤᱠᱨᱤᱛᱤ ᱵᱟᱭ ᱮᱢ ᱫᱟᱲᱮᱭᱟᱜ ᱵᱚᱱᱟ ᱥᱮ ᱵᱟᱭ ᱮᱢ ᱠᱚᱣᱟ ᱵᱚᱱᱟ᱾ ᱟᱨ ᱵᱟᱭ ᱮᱢᱟ ᱵᱚᱱ ᱨᱮᱭᱟᱜ ᱢᱚᱛᱞᱚᱵ ᱫᱚ ᱱᱚᱣᱟ ᱠᱟᱱᱟ, ᱛᱤᱦᱤᱧ ᱫᱷᱟᱹᱵᱤᱡ ᱟᱥᱟᱢ ᱥᱚᱨᱠᱟᱨ ᱵᱟᱭ ᱵᱩᱡᱷᱟᱹᱣ ᱫᱟᱲᱮᱭᱟᱵᱚᱱ ᱠᱟᱱᱟ, ᱵᱟᱭ ᱟᱴᱠᱟᱨ ᱫᱟᱲᱮᱭᱟᱵᱚᱱ ᱠᱟᱱᱟ, ᱟᱵᱚ ᱫᱚᱵᱚᱱ ᱪᱟ ᱡᱚᱱᱚᱜᱳᱥᱴᱤ ᱠᱟᱱᱟ ᱥᱮ ᱟᱹᱫᱤᱵᱟᱹᱥᱤ ᱠᱟᱱᱟ ᱵᱚᱱ ᱥᱮ ᱵᱚᱱ ᱥᱟᱱᱛᱟᱞ ᱠᱟᱱᱟ᱾ ᱟᱨ ᱱᱚᱣᱟ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱢᱤᱫᱴᱮᱡ ᱜᱮ ᱪᱤᱱᱛᱟᱹ ᱠᱟᱱᱟ ᱡᱮ ᱵᱷᱟᱨᱚᱛ ᱨᱮᱭᱟᱜ ᱥᱚᱝᱵᱤᱫᱷᱟᱱ ᱡᱩᱫᱤ ᱚᱫᱷᱤᱠᱟᱨ ᱮ ᱮᱢ ᱠᱟᱱ ᱠᱷᱟᱱ ᱥᱟᱱᱛᱟᱞ ᱦᱤᱥᱟᱹᱵ ᱛᱮ ᱚᱫᱷᱤᱠᱟᱨ ᱮ ᱮᱢ ᱠᱟᱱᱟ, ᱵᱟᱝ ᱫᱚ ᱦᱟᱥᱟ ᱨᱮᱭᱟᱜ ᱮ ᱢᱮᱱ, ᱵᱟᱝ ᱫᱚ ᱵᱷᱟᱥᱟ ᱨᱮᱭᱟᱜ ᱮ ᱢᱮᱱ, ᱵᱟᱝ ᱫᱚ ST ᱨᱮᱭᱟᱜ ᱠᱟᱛᱷᱟ ᱜᱮᱢ ᱢᱮᱱ, ᱡᱚᱛᱚ ᱜᱮ ᱥᱟᱱᱛᱟᱞ ᱦᱤᱥᱟᱹᱵ ᱛᱮ ᱮᱢ ᱟᱠᱟᱱ ᱠᱷᱟᱹᱛᱤᱨ ᱛᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱫᱚ ᱚᱠᱚᱭ ᱦᱚᱸ ᱵᱟᱭ ᱵᱤᱨᱩᱫᱷᱮᱫ ᱠᱚᱣᱟ᱾ ᱵᱟᱝ ᱫᱚ ᱟᱹᱫᱤᱵᱟᱹᱥᱤ ᱛᱷᱚᱠ ᱨᱮᱱ ᱠᱚ, ᱵᱟᱝ ᱫᱚ ᱪᱟ ᱡᱚᱱᱚᱜᱳᱥᱴᱤ ᱛᱷᱚᱠ ᱨᱮᱱ ᱠᱚ, ᱵᱟᱝ ᱫᱚ ᱚᱱᱱᱟᱱᱱᱚ ᱡᱚᱱᱚᱜᱳᱥᱴᱤ ᱨᱮᱱ ᱠᱚ, ᱩᱱᱠᱩ ᱦᱚᱸ ᱥᱟᱢᱟᱝ ᱨᱮ ᱱᱚᱣᱟ ᱥᱟᱹᱵᱤᱛ ᱥᱟᱱᱟᱭᱮᱫᱮ ᱠᱟᱱᱟ ᱡᱮ ᱛᱮᱦᱮᱧ ᱮᱴᱟᱜ ᱮᱴᱟᱜ ᱡᱚᱱᱚᱜᱳᱥᱴᱤ ᱠᱚ ᱱᱚᱰᱮ ᱵᱚᱱ ᱧᱮᱞ ᱞᱮᱠᱚ ᱠᱷᱟᱱ, ᱵᱚᱨᱚ ᱡᱚᱱᱚᱜᱳᱥᱴᱤ ᱠᱚ, ᱱᱩᱠᱩ ᱢᱤᱥᱤᱝ, ᱫᱮᱣᱨᱤ, ᱛᱤᱣᱟ, ᱜᱟᱨᱚ, ᱱᱩᱠᱩ ᱠᱚᱦᱚᱸ ᱟᱠᱚ ᱞᱮᱠᱟ ᱠᱚ ᱡᱤᱣᱮᱫᱚᱜ ᱠᱟᱱᱟ, ᱟᱠᱚᱣᱟᱜ ᱞᱟᱭ ᱞᱟᱠᱪᱟᱨ ᱟᱹᱨᱤᱪᱟᱹᱞᱤ ᱟᱱ ᱛᱮᱠᱚ ᱡᱤᱣᱮᱫᱚᱜ ᱠᱟᱱᱟ᱾ ᱛᱮᱦᱮᱧ ᱥᱟᱱᱛᱟᱞ ᱠᱚᱦᱚᱸ ᱟᱵᱚᱣᱟᱜ ᱞᱟᱭ ᱞᱟᱠᱪᱟᱨ ᱟᱹᱨᱤᱪᱟᱹᱞᱤ ᱟᱱᱛᱮ ᱡᱤᱣᱮᱫᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱠᱟᱨᱚᱱ ᱱᱚᱣᱟ ᱡᱤᱣᱮᱫᱚᱜ ᱨᱮᱭᱟᱜ ᱚᱫᱷᱤᱠᱟᱨ, ᱥᱟᱱᱛᱟᱞ ᱦᱤᱥᱟᱹᱵ ᱛᱮ ᱡᱤᱣᱮᱫᱚᱜ ᱨᱮᱭᱟᱜ ᱚᱫᱷᱤᱠᱟᱨ ᱯᱚᱵᱤᱛᱨᱚ ᱥᱚᱝᱵᱤᱫᱷᱟᱱ ᱮ ᱮᱢ ᱟᱠᱟᱣᱟᱫ ᱵᱚᱱᱟ᱾ ᱟᱨ ᱚᱱᱟ ᱠᱷᱟᱹᱛᱤᱨ ᱛᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟᱭ ᱢᱮᱱᱮᱫ ᱠᱟᱱᱟ ᱡᱮ ᱟᱢ ᱟᱢᱟᱜ ᱫᱷᱚᱨᱚᱢ ᱦᱟᱡᱟᱨ ᱫᱷᱟᱣᱮᱢ ᱵᱚᱫᱚᱞ ᱫᱟᱲᱮᱭᱟᱜ ᱛᱟᱢᱟ, ᱦᱟᱡᱟᱨ ᱫᱷᱟᱣᱮᱢ ᱯᱟᱞᱴᱟᱣ ᱫᱟᱲᱮᱭᱟᱜ ᱛᱟᱢᱟ, ᱢᱮᱱᱠᱷᱟᱱ ᱡᱟᱹᱛ ᱜᱮ ᱚᱱᱠᱟᱱᱟᱜ ᱡᱟᱹᱛ ᱢᱮᱱᱟᱜᱼᱟ, ᱛᱤᱥ ᱦᱚᱸ ᱢᱮᱪᱚᱜ ᱦᱩᱭᱩᱜ ᱢᱮᱱ ᱠᱟᱛᱮ ᱦᱚᱸ ᱵᱟᱢ ᱢᱮᱪᱚᱜ ᱫᱟᱲᱮᱭᱟᱜᱼᱟ, ᱢᱩᱥᱞᱟᱹ ᱦᱩᱭᱩᱜ ᱢᱮᱱ ᱠᱟᱛᱮ ᱦᱚᱸ ᱵᱟᱢ ᱢᱩᱥᱞᱟᱹ ᱫᱟᱲᱮᱭᱟᱜᱼᱟ᱾ ᱛᱚ ᱚᱱᱟ ᱥᱟᱱᱛᱟᱞ ᱡᱩᱢᱤᱫ ᱨᱮ ᱛᱟᱦᱮᱸ ᱠᱟᱛᱮ ᱛᱮᱦᱮᱧ ᱟᱵᱚ ᱠᱟᱹᱢᱤ ᱠᱟᱹᱥᱱᱤ ᱠᱚ ᱞᱟᱦᱟᱭ ᱨᱮᱭᱟᱜ ᱡᱟᱹᱨᱩᱲ ᱢᱮᱱᱟᱜ ᱛᱟᱵᱚᱱᱟ᱾ ᱛᱮᱦᱮᱧᱟᱜ ᱫᱤᱱ ᱨᱮ ᱟᱥᱟᱢ ᱥᱚᱨᱠᱟᱨ ᱟᱨ ᱵᱷᱟᱨᱚᱛ ᱥᱚᱨᱠᱟᱨ ᱱᱚᱰᱮ ᱚᱠᱟᱴᱟᱜ ᱥᱤᱰᱩᱞᱤᱝ ᱨᱮᱭᱟᱜ ᱜᱟᱯᱟᱞᱢᱟᱨᱟᱣ ᱛᱟᱦᱮᱸ ᱠᱟᱱ, ᱥᱤᱰᱩᱞᱤᱝ ᱨᱮᱭᱟᱜ ᱠᱟᱛᱷᱟ ᱛᱟᱦᱮᱸ ᱠᱟᱱ, ᱛᱮᱦᱮᱧ ᱫᱷᱟᱹᱵᱤᱡ ᱵᱟᱝ ᱦᱩᱭ ᱠᱟᱱᱟ᱾ ᱮᱠᱢᱟᱛᱨᱚ ᱛᱮᱦᱮᱧ ᱟᱵᱚ ᱥᱟᱱᱛᱟᱞ ᱠᱚ ᱡᱩᱢᱤᱫᱚᱜ ᱨᱮ ᱵᱟᱵᱚᱱ ᱦᱮᱡ ᱫᱟᱲᱮ ᱠᱟᱣᱫᱟ᱾ ᱟᱨ ᱟᱵᱚ ᱥᱟᱱᱛᱟᱞ ᱦᱤᱥᱟᱹᱵ ᱛᱮ ᱡᱮ ᱦᱚᱠ ᱟᱹᱭᱫᱟᱹᱨᱤ ᱵᱚᱱ ᱧᱟᱢ, ᱚᱱᱮ ᱚᱱᱟ ᱟᱵᱚᱣᱟᱜ ᱚᱱᱛᱚᱨ ᱨᱮ ᱟᱨ ᱟᱵᱚᱣᱟᱜ ᱦᱟᱛᱟᱝ ᱨᱮ ᱵᱟᱝ ᱵᱚᱞᱚ ᱠᱟᱱᱟ᱾ ᱟᱨ ᱚᱱᱟ ᱠᱷᱟᱹᱛᱤᱨ ᱛᱮ ᱱᱤᱛ ᱦᱚᱸ ᱟᱭᱢᱟ ᱦᱚᱲ ᱵᱟᱠᱚ ᱯᱟᱹᱛᱭᱟᱹᱜ ᱠᱟᱱᱟ ᱡᱮ ᱥᱟᱱᱛᱟᱞ ᱦᱤᱥᱟᱹᱵ ᱛᱮᱜᱮ ᱞᱮ ᱡᱤᱣᱮᱫ ᱛᱟᱦᱮᱸ ᱫᱟᱲᱮᱭᱟᱜᱼᱟ᱾ ᱟᱭᱢᱟ ᱦᱚᱲ ᱱᱚᱝᱠᱟ ᱦᱚᱸᱠᱚ ᱦᱩᱫᱤᱥᱮᱫ ᱠᱟᱱᱟ, ᱯᱟᱥᱮᱡ ᱨᱮ ᱯᱟᱥᱮᱡ ᱟᱹᱫᱤᱵᱟᱹᱥᱤ ᱠᱷᱚᱡ ᱞᱮ ᱚᱪᱚᱜ ᱞᱮᱱᱠᱷᱟᱱ ᱞᱮ ᱱᱟᱪᱟᱨᱚᱜᱼᱟ ᱥᱮ ᱪᱮᱫ, ᱯᱟᱥᱮᱡ ᱨᱮ ᱯᱟᱥᱮᱡ ᱪᱟ ᱵᱟᱜᱟᱱ ᱠᱷᱚᱡ ᱚᱱᱟ ᱧᱩᱛᱩᱢ ᱠᱷᱚᱡ ᱞᱮ ᱚᱪᱚᱜ ᱞᱮᱱᱠᱷᱟᱱ ᱞᱮ ᱨᱮᱸᱜᱮᱡᱚᱜᱼᱟ ᱥᱮ ᱪᱮᱫ᱾ ᱡᱟᱵ ᱛᱟᱠ ᱟᱢ ᱟᱢᱟᱜ ᱡᱟᱹᱛ ᱵᱟᱢ ᱩᱯᱨᱩᱢᱟ, ᱡᱟᱵ ᱛᱟᱠ ᱟᱢ ᱟᱢᱟᱜ ᱥᱚᱢᱟᱡᱽ ᱵᱟᱢ ᱩᱯᱨᱩᱢᱟ, ᱤᱱ ᱫᱷᱟᱹᱵᱤᱡ ᱟᱢ ᱫᱚ ᱜᱩᱞᱟᱢ ᱢᱮ ᱞᱟᱹᱜᱤᱫ ᱡᱚᱛᱚ ᱦᱚᱲ ᱠᱚ ᱥᱤᱠᱤ ᱥᱤᱠᱤ ᱵᱟᱲᱟᱭᱟ᱾ ᱜᱩᱞᱟᱢ ᱢᱮ ᱞᱟᱹᱜᱤᱫ ᱡᱚᱛᱚ ᱦᱚᱲ ᱠᱚ ᱥᱤᱠᱤ ᱥᱤᱠᱤ ᱵᱟᱲᱟᱭᱟ᱾ ᱛᱤᱦᱤᱧ ᱯᱚᱵᱤᱛᱨᱚ ᱵᱷᱟᱨᱚᱛ ᱟᱥᱟᱢ ᱨᱮᱭᱟᱜ ᱵᱷᱩᱢᱤ ᱱᱤᱛᱤ ᱢᱮᱱᱮᱫ ᱠᱟᱱᱟ, ᱦᱟᱥᱟ ᱨᱮᱭᱟᱜ ᱟᱹᱱᱮ ᱢᱮᱱᱮᱫ ᱠᱟᱱᱟ, ᱥᱟᱱᱛᱟᱞ ᱠᱚᱣᱟᱜ ᱦᱟᱥᱟ ᱫᱚ ᱯᱨᱚᱴᱮᱠᱴᱮᱰ ᱠᱞᱟᱥ ᱨᱮᱭᱟᱜ ᱦᱟᱥᱟ ᱠᱟᱱᱟ, ᱥᱟᱱᱛᱟᱞ ᱠᱚᱣᱟᱜ ᱦᱟᱥᱟ ᱫᱚ ᱵᱟᱧᱪᱟᱣ ᱟᱠᱟᱱ ᱥᱨᱮᱱᱤ ᱨᱮᱭᱟᱜ ᱦᱟᱥᱟ ᱠᱟᱱᱟ᱾ ᱢᱮᱱᱠᱷᱟᱱ ᱚᱱᱟ ᱵᱟᱰᱟᱭ ᱛᱩᱞᱩᱡ ᱦᱚᱸ, ᱚᱱᱟ ᱵᱩᱡᱷᱟᱹᱣ ᱛᱩᱞᱩᱡ ᱦᱚᱸ ᱥᱟᱱᱟᱢ ᱦᱚᱲ ᱫᱟᱜ ᱨᱮᱭᱟᱜ ᱫᱚᱨ ᱛᱮ ᱟᱠᱚᱣᱟᱜ ᱦᱟᱥᱟ ᱠᱚ ᱟᱹᱠᱷᱨᱤᱧᱮᱫ ᱠᱟᱱᱟ᱾ ᱛᱤᱦᱤᱧ ᱦᱟᱥᱟ ᱠᱚ ᱵᱚᱱᱫᱷᱚᱠᱮᱫ ᱠᱟᱱᱟ᱾ ᱛᱤᱦᱤᱧ ᱤᱱᱟᱹ ᱪᱮᱦᱟᱣᱱᱟ ᱠᱟᱛᱷᱟ, ᱤᱱᱟᱹ ᱩᱫᱽᱜᱟᱹᱣ ᱨᱮᱱᱟᱜ ᱠᱟᱛᱷᱟ ᱞᱟᱹᱭ ᱠᱟᱛᱮ ᱦᱚᱸ ᱡᱩᱫᱤ ᱟᱵᱚᱣᱟᱜ ᱦᱟᱥᱟ ᱡᱟᱭᱜᱟ ᱵᱚᱱ ᱵᱚᱱᱫᱷᱚᱠ ᱵᱟᱲᱟᱭᱟ, ᱢᱤᱫ ᱫᱤᱱ ᱱᱚᱝᱠᱟᱱ ᱯᱚᱨᱡᱟᱭ ᱦᱩᱭᱩᱜᱼᱟ, ᱢᱤᱫ ᱫᱤᱱ ᱟᱵᱚᱨᱮᱱ ᱮᱨᱟ ᱩᱨᱩ ᱠᱚᱦᱚᱸ ᱵᱚᱱᱫᱷᱚᱠ ᱠᱚ ᱦᱩᱭᱩᱜ ᱛᱟᱵᱚᱱᱟ᱾ ᱚᱱᱟ ᱠᱷᱟᱹᱛᱤᱨ ᱛᱮ ᱟᱵᱚ ᱥᱚᱢᱚᱭ ᱛᱟᱦᱮᱱ ᱨᱮ ᱦᱩᱫᱤᱥ ᱠᱚ ᱯᱷᱮᱨᱟᱣ ᱨᱮᱭᱟᱜ ᱟᱹᱰᱤ ᱞᱟᱹᱠᱛᱤ ᱢᱮᱱᱟᱜᱼᱟ᱾ ᱱᱤᱛᱚᱜ ᱵᱤᱨ ᱦᱟᱥᱟ ᱠᱚ ᱨᱮᱭᱟᱜ ᱠᱟᱹᱢᱤ ᱪᱟᱞᱟᱜ ᱠᱟᱱᱟ, ᱟᱨ ᱚᱱᱟ ᱵᱤᱨ ᱦᱟᱥᱟ ᱨᱮᱭᱟᱜ ᱠᱟᱹᱢᱤ ᱪᱟᱞᱟᱜ ᱨᱮ ᱦᱟᱥᱟ ᱠᱟᱹᱢᱤ ᱨᱮ ᱪᱷᱚᱭᱴᱤ ᱰᱚᱠᱩᱢᱮᱱᱴᱥ ᱠᱚ ᱛᱟᱞᱟᱨᱮ ᱢᱤᱫᱴᱮᱱ ᱰᱚᱠᱩᱢᱮᱱᱴᱥ ᱢᱮᱱᱟᱜᱼᱟ, ᱚᱱᱟ ᱫᱚᱠᱚ ᱢᱮᱛᱟᱜᱼᱟ ᱠᱟᱥᱴ ᱥᱟᱨᱴᱤᱯᱷᱤᱠᱮᱴ᱾ ᱟᱨ ᱚᱱᱟ ᱠᱟᱥᱴ ᱥᱟᱨᱴᱤᱯᱷᱤᱠᱮᱴ ᱵᱤᱨᱳᱫᱷ ᱨᱮ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱮᱛᱨᱤᱛᱵ ᱨᱮ ᱛᱮᱦᱮᱧ ᱜᱚᱴᱟ ᱪᱤᱨᱟᱝ ᱡᱤᱞᱟ ᱨᱮᱱ ᱡᱚᱛᱚ ᱦᱚᱲ ᱠᱚ ᱩᱰᱩᱠ ᱦᱮᱡ ᱞᱮᱱᱟ ᱡᱮ ᱟᱞᱮ ᱫᱚ ᱪᱟ ᱡᱚᱱᱚᱜᱳᱥᱴᱤ ᱫᱚᱞᱮ ᱵᱟᱝ ᱠᱟᱱᱟ, ᱟᱞᱮ ᱫᱚ ᱥᱟᱱᱛᱟᱲ ᱠᱟᱱᱟᱞᱮ, ᱟᱨ ᱟᱞᱮᱭᱟᱜ ᱠᱟᱥᱴ ᱥᱟᱨᱴᱤᱯᱷᱤᱠᱮᱴ ᱫᱚ ᱥᱟᱱᱛᱟᱲ ᱦᱤᱥᱟᱹᱵ ᱛᱮ ᱦᱩᱭᱩᱜ ᱡᱟᱹᱨᱩᱲᱟ᱾ ᱱᱚᱣᱟ ᱨᱮᱭᱟᱜ ᱟᱱᱫᱳᱞᱚᱱ ᱟᱹᱰᱤ ᱨᱟᱸᱜᱟᱣ ᱵᱚᱱ ᱟᱱᱫᱳᱞᱚᱱ ᱠᱮᱫᱟ᱾ ᱮᱱᱦᱚᱸ ᱛᱮᱦᱮᱧᱟᱜ ᱫᱤᱱ ᱨᱮ ᱟᱥᱟᱢ ᱥᱚᱨᱠᱟᱨᱮ ᱢᱮᱱᱫᱟ ᱡᱮ ᱪᱟᱞᱟᱣ ᱯᱟᱨᱚᱢᱮᱱ ᱚᱠᱟᱴᱟᱜ ᱠᱟᱥᱴ ᱥᱟᱨᱴᱤᱯᱷᱤᱠᱮᱴ ᱛᱟᱦᱮᱸ ᱠᱟᱱ ᱛᱟᱯᱮᱭᱟ, ᱚᱱᱟ ᱫᱚ ᱤᱱᱵᱷᱮᱞᱤᱰ ᱮᱱᱟ, ᱚᱱᱟ ᱠᱟᱥᱴ ᱥᱟᱨᱴᱤᱯᱷᱤᱠᱮᱴ ᱫᱚ ᱵᱟᱝ ᱪᱟᱞᱟᱜᱼᱟ᱾ ᱤᱧ ᱛᱤᱱᱟᱹᱜ ᱫᱷᱟᱹᱵᱤᱡ ᱤᱧ ᱵᱟᱲᱟᱭᱟ, ᱡᱚᱛᱚ ᱦᱚᱲᱟᱜ ᱠᱟᱥᱴ ᱥᱟᱨᱴᱤᱯᱷᱤᱠᱮᱴ ᱨᱮ ᱥᱟᱱᱛᱟᱞ ᱢᱮᱱᱛᱮ ᱚᱞ ᱢᱮᱱᱟᱜᱼᱟ᱾ ᱢᱮᱱᱟᱜᱼᱟ ᱥᱮ ᱵᱟᱹᱱᱩᱜᱼᱟ? ᱢᱮᱱᱟᱜᱼᱟ ᱥᱮ ᱵᱟᱹᱱᱩᱜᱼᱟ? ᱢᱮᱱᱟᱜᱼᱟ᱾ ᱢᱮᱱᱠᱷᱟᱱ ᱛᱮᱦᱮᱧᱟᱜ ᱫᱤᱱ ᱨᱮᱵᱚᱱ ᱧᱮᱞ ᱞᱮᱠᱷᱟᱱ ᱚᱠᱟᱴᱟᱜ ᱚᱱᱞᱟᱭᱤᱱ ᱠᱟᱥᱴ ᱥᱟᱨᱴᱤᱯᱷᱤᱠᱮᱴ ᱱᱤᱛᱚᱜ ᱦᱟᱛᱟᱣ ᱦᱩᱭᱩᱜ ᱠᱟᱱ, ᱚᱱᱟ ᱚᱱᱞᱟᱭᱤᱱ ᱠᱟᱥᱴ ᱥᱟᱨᱴᱤᱯᱷᱤᱠᱮᱴ ᱨᱮᱫᱚ ᱛᱮᱦᱮᱧ ᱱᱩᱠᱩ ᱥᱟᱱᱛᱟᱞ ᱡᱟᱹᱛ ᱠᱚᱣᱟᱜ ᱦᱚᱸ ᱚᱸᱰᱮ ᱫᱚ ᱴᱤ ᱴᱨᱟᱭᱤᱵᱥ ᱚᱞᱚᱜᱼᱟ᱾ ᱟᱵᱚ ᱞᱟᱹᱜᱤᱫ ᱟᱹᱰᱤ ᱵᱚᱛᱚᱨᱟᱱᱟᱜ ᱡᱤᱱᱤᱥ ᱠᱟᱱᱟ᱾ ᱵᱤᱨ ᱦᱟᱥᱟ ᱨᱮᱫᱚᱭ ᱢᱮᱱᱫᱟ ᱟᱵᱚ ᱫᱚ ᱯᱷᱚᱨᱮᱥᱴ ᱰᱩᱭᱮᱞᱟᱨ ᱮᱠᱴ ᱟᱱᱰᱟᱨ ᱨᱮ ᱠᱟᱱᱟ ᱵᱚᱱ᱾ ᱵᱚᱱᱟᱧᱪᱚᱞ ᱱᱤᱵᱟᱥᱤ ᱟᱭᱤᱱ 2006 ᱥᱮᱫ ᱞᱮᱠᱟᱛᱮᱭ ᱢᱮᱱᱫᱟ ᱟᱵᱚ ᱫᱚ ᱥᱟᱱᱛᱟᱞ ᱦᱤᱥᱟᱹᱵ ᱛᱮ ᱚᱱᱟ ᱦᱟᱥᱟ ᱨᱮᱭᱟᱜ ᱚᱫᱷᱤᱠᱟᱨ ᱵᱚᱱ ᱧᱟᱢᱟ᱾ ᱢᱮᱱᱠᱷᱟᱱ ᱚᱱᱟ ᱨᱮ ᱡᱩᱫᱤ ᱟᱵᱚᱣᱟᱜ ᱠᱟᱥᱴ ᱥᱟᱨᱴᱤᱯᱷᱤᱠᱮᱴ ᱨᱮ ᱴᱤ ᱴᱨᱟᱭᱤᱵᱥ ᱢᱮᱱᱛᱮ ᱡᱩᱫᱤ ᱚᱞ ᱞᱮᱱᱠᱷᱟᱱ ᱚᱱᱟ ᱦᱟᱥᱟ ᱵᱚᱱ ᱧᱟᱢᱟ ᱥᱮ ᱵᱟᱵᱚᱱ ᱧᱟᱢᱟ, ᱚᱱᱟ ᱦᱚᱸ ᱟᱹᱰᱤ ᱞᱟᱹᱴᱩ ᱯᱨᱚᱥᱱᱚ ᱠᱟᱱᱟ ᱛᱮᱦᱮᱧᱟᱜ ᱫᱤᱱ ᱨᱮ᱾ ᱚᱱᱟ ᱠᱷᱟᱹᱛᱤᱨ ᱛᱮ ᱥᱟᱱᱟᱢ ᱠᱚ, ᱟᱭᱢᱟ ᱞᱮᱠᱟᱱ ᱦᱚᱲ, ᱟᱭᱢᱟ ᱞᱮᱠᱟᱱ ᱦᱮᱡ ᱠᱟᱛᱮ ᱟᱭᱢᱟ ᱞᱮᱠᱟᱱᱟᱜ ᱤᱛᱟᱹ ᱠᱚ ᱮᱨᱮᱫ ᱠᱟᱱᱟ᱾ ᱜᱷᱟᱱᱮ ᱫᱚ ᱫᱷᱚᱨᱚᱢ ᱧᱩᱛᱩᱢ ᱛᱮ ᱵᱤᱵᱷᱟᱡᱚᱱ ᱨᱮᱭᱟᱜ ᱤᱛᱟᱹ ᱠᱚ ᱮᱨᱮᱫ ᱠᱟᱱᱟ, ᱜᱷᱟᱱᱮ ᱫᱚ ᱥᱚᱝᱜᱚᱴᱷᱚᱱ ᱨᱮᱭᱟᱜ ᱧᱩᱛᱩᱢ ᱧᱩᱢ ᱠᱟᱛᱮ ᱟᱵᱚ ᱤᱛᱟᱹ ᱠᱚ ᱮᱨ ᱵᱚᱱ ᱠᱟᱱᱟ ᱟᱨ ᱟᱵᱚ ᱠᱚ ᱥᱤᱫᱤᱞ ᱵᱤᱫᱤᱞᱮᱫ ᱵᱚᱱ ᱠᱟᱱᱟ᱾ ᱚᱱᱟ ᱠᱷᱟᱹᱛᱤᱨ ᱛᱮ ᱟᱵᱚ ᱡᱩᱢᱤᱫ ᱟᱠᱟ ᱛᱟᱦᱮᱱ ᱦᱩᱭᱩᱜᱼᱟ᱾ ᱱᱤᱭᱟᱹ ᱠᱟᱛᱷᱟ ᱢᱤᱫᱴᱮᱡ ᱜᱮᱨᱮᱱᱴᱤᱧ ᱢᱮᱱ ᱠᱮᱭᱟ, ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱨᱮᱱ ᱯᱨᱚᱛᱮᱠᱴᱤ ᱜᱤᱫᱽᱨᱟᱹ ᱛᱮᱦᱮᱧ ᱟᱹᱰᱤ ᱢᱟᱱ ᱢᱟᱱᱚᱛᱟᱱ ᱜᱚᱜᱚᱣᱟᱜ ᱠᱩᱠᱷᱤ ᱨᱮᱱ ᱜᱤᱫᱽᱨᱟᱹ ᱠᱟᱱᱟ ᱠᱚ᱾ ᱟᱨ ᱩᱱᱠᱩ ᱜᱤᱫᱽᱨᱟᱹ ᱫᱚ ᱟᱠᱚ ᱮᱸᱜᱟᱛᱟᱜ ᱦᱟᱨᱠᱮᱛ ᱠᱚ ᱧᱮᱞ ᱠᱟᱫᱟ, ᱥᱟᱥᱮᱛ ᱠᱚ ᱧᱮᱞ ᱠᱟᱫᱟ, ᱥᱤᱵᱟᱹᱲ ᱟᱨ ᱥᱟᱢᱴᱟᱣ ᱠᱚ ᱧᱮᱞ ᱠᱟᱫᱟ᱾ ᱚᱱᱟ ᱛᱮᱜᱮ ᱩᱱᱠᱩ ᱦᱟᱨᱠᱮᱛ ᱥᱟᱨᱠᱮᱛ, ᱦᱟᱨᱠᱮᱛ ᱟᱨ ᱥᱤᱵᱟᱹᱲ ᱥᱟᱢᱴᱟᱣ ᱧᱮᱞ ᱟᱠᱟᱫ ᱜᱤᱫᱽᱨᱟᱹ BA pass, IA pass, BA pass, MA pass ᱠᱟᱛᱮ ᱨᱮᱦᱚᱸ ᱥᱚᱨᱠᱟᱨᱤ ᱪᱟᱹᱠᱨᱤ ᱵᱟᱝ ᱮᱯᱞᱟᱭ ᱠᱟᱛᱮ ᱛᱮᱦᱮᱧ ᱟᱯᱮ ᱞᱟᱹᱜᱤᱫ ᱠᱚ ᱠᱟᱹᱢᱤᱭᱮᱫ ᱠᱟᱱᱟ᱾ ᱡᱮᱢᱚᱱ ᱦᱟᱨᱟᱜ ᱠᱟᱱ ᱛᱟᱭᱚᱢ ᱫᱤᱱ ᱨᱮ ᱚᱠᱚᱭ ᱦᱚᱸ ᱟᱨ ᱥᱟᱱᱛᱟᱞ ᱡᱟᱹᱛ ᱨᱮᱱ ᱜᱤᱫᱽᱨᱟᱹ ᱠᱚ ᱚᱠᱚᱭ ᱨᱮᱱ ᱦᱚᱸ ᱜᱩᱞᱟᱢ ᱵᱟᱠᱚ ᱦᱩᱭᱩᱜ᱾ ᱛᱮᱦᱮᱧ ᱚᱱᱟ ᱠᱷᱟᱹᱛᱤᱨ ᱛᱮ ᱩᱱᱠᱩ ᱜᱚᱲᱚ ᱠᱚ ᱟᱨ ᱩᱱᱠᱩ ᱩᱫᱽᱜᱟᱹᱣ ᱠᱚ ᱟᱨ ᱩᱱᱠᱩᱣᱟᱜ ᱱᱚᱣᱟ ᱥᱚᱝᱜᱨᱟᱢ ᱨᱮ ᱡᱩᱲᱤᱛ ᱛᱟᱦᱮᱱ ᱛᱮᱦᱮᱧ ᱯᱨᱚᱛᱮᱠ ᱜᱚᱜᱚ ᱵᱟᱵᱟ ᱠᱚᱣᱟᱜ ᱫᱟᱭᱤᱛ ᱠᱟᱱ ᱛᱟᱵᱚᱱᱟ᱾ ᱚᱱᱟ ᱥᱮᱫ ᱞᱮᱠᱟᱛᱮ ᱟᱵᱚᱣᱟᱜ ᱥᱚᱢᱟᱡᱽ ᱵᱮᱵᱚᱥᱛᱷᱟ, ᱚᱱᱟ ᱥᱮᱫ ᱞᱮᱠᱟᱛᱮ ᱟᱵᱚᱣᱟᱜ ᱟᱭ ᱩᱯᱟᱹᱨ ᱠᱟᱹᱣᱰᱤ ᱠᱚᱵᱚᱱ ᱥᱟᱵ ᱫᱚᱦᱚ ᱫᱟᱲᱮᱭᱟᱜᱼᱟ ᱟᱨ ᱚᱱᱠᱟᱛᱮ ᱢᱤᱫᱴᱮᱱ ᱧᱮᱞ ᱧᱟᱢᱚᱜ ᱥᱚᱢᱟᱡᱽ ᱵᱚᱱ ᱵᱮᱱᱟᱣ ᱫᱟᱲᱮᱭᱟᱜᱼᱟ᱾ এইখিনি সময়ত আমি সদৌ চাওতাল ছাত্ৰ সন্থাই জন্মলগ্নৰ পৰা চাওতাল জনগোষ্ঠীৰ অস্তিত্ব আৰু আত্মসন্মানৰ কাৰণে সংগ্ৰাম কৰি আহিছোঁ। এই অস্তিত্ব আৰু আত্মসন্মানৰ সংগ্ৰামৰ ক্ষেত্ৰত আমি জনগোষ্ঠীটোৰ যিখিনি সমস্যা, সেই সমস্যা বাৰংবাৰ অসম চৰকাৰ আৰু বিটিচি চৰকাৰ আৰু ভাৰত চৰকাৰৰ ওচৰত উপস্থাপন কৰাৰ পিছতো আজিলৈকে চাওতাল জনগোষ্ঠীৰ যি মূল সমস্যা, সেই সমস্যাখিনি কিন্তু সমাধান কৰিবলৈ অসম চৰকাৰ আৰু ভাৰত চৰকাৰে সাহস নকৰিলে। চৰকাৰৰ পৰিৱৰ্তন হ'ল, চৰকাৰে বাৰংবাৰ নিৰ্বাচনৰ ইস্তাহাৰত প্ৰকাশ কৰি আহিছে যে ছয় জনগোষ্ঠীৰ লগতে চাওতাল জনগোষ্ঠীৰ জনজাতিকৰণৰ যি বিষয়, সেই বিষয়টোক আলোচনা কৰি সমস্যাৰ ৰাজনৈতিক সমাধান কৰা হ'ব। কিন্তু আজিলৈকে অসম চৰকাৰে চৰকাৰ পৰিৱৰ্তন কৰিলে, কিন্তু আজিলৈকে চাওতাল জনগোষ্ঠীৰ জনজাতিকৰণৰ সমস্যা সমাধান নহ'ল। আমি আজিও কওঁ, এই সদৌ চাওতাল ছাত্ৰ সন্থাৰ আপোচবিহীন সংগ্ৰাম আগত আছিলে, অনাগত থাকিব। সদৌ চাওতাল ছাত্ৰ সন্থাই যি আত্মপৰিচয়ৰ কাৰণে যি সংগ্ৰাম কৰিছে, সেই সংগ্ৰামৰ ক্ষেত্ৰত অসম চৰকাৰে যেনে হেল্ল'। অসম চৰকাৰে যেনেকে গুৰুত্ব দিব লাগিছিলে, তেনেকুৱা ধৰণৰ গুৰুত্ব আমি দেখি পোৱা নাই। এটা কথা স্পষ্ট কৰি দিব বিচাৰিছো, বৃহত্তৰ অসমখনত চাওতাল জনগোষ্ঠীয়ে নতুনকৈ জনজাতিকৰণ বিচৰা নাই। পবিত্ৰ সংবিধানত আস্থা আৰু বিশ্বাস ৰাখি সমগ্ৰ ভাৰতবৰ্ষত চাওতাল জনগোষ্ঠী ইতিমধ্যে জনজাতিকৰণ লাভ কৰিছে, কিন্তু অসম চৰকাৰৰ কোন ৰাজনীতিক খাতিৰত অসমত বসবাস কৰা এই খিলঞ্জীয়া দৰিদ্ৰ চাওতাল জনগোষ্ঠীক জনজাতিকৰণৰ পৰা বঞ্চিত কৰি অসম চৰকাৰে কোনটো উন্নয়নৰ পথ দেখুৱাব বিচাৰিছে, আমি বুজিয়ে পোৱা নাই আজিলৈকে। অসম চৰকাৰে চাওতাল জনগোষ্ঠীৰ নিচিনা ক্ষুদ্ৰ জনগোষ্ঠীক জনজাতিকৰণ প্ৰদান কৰাটোৱে অসম চৰকাৰ যে সমগ্ৰ জনগোষ্ঠী উন্নয়নৰ কথা চিন্তা কৰিছে, তাকহে প্ৰকাশ পাব লাগে। তাৰ লগে লগে আমি সকলোৱে জানো, পবিত্ৰ সংবিধানৰ অষ্টম অনুসূচীত মাইথালী, ডুগৰী, বড়ো আৰু চাওতালী ভাষা একেলগে অন্তৰ্ভুক্ত কৰা হৈছিলে। কিন্তু আজিৰ দিনত অন্যান্য ভাষাতকৈ চাওতালী ভাষা, আজি আপুনি মিডিয়ামৰ কথাটো বাদেই দিয়ক, আজিলৈকে এই ভাষা ছাবজেক্ট বিষয়বস্তু হিচাপে পঢ়িবলৈ আমি সুযোগ সুবিধা নোপোৱাটো আজি বৰ দুৰ্ভাগ্যজনক কথা। আমি বিটিচিৰ পৰা 342 জন চাওতাল টিচাৰে 10 বছৰে আমি ইয়াত খটুৱালোঁ, কিন্তু আজিৰ দিনলৈকে সেই চাওতালী টিচাৰসকলে সম্পূৰ্ণকৈ শিক্ষকতাৰ যি সুবিধা, সেই সুবিধা কিন্তু আজিলৈকে লাভ নকৰিলে। এইখিনি সময়ত আমি সকলোৱে গৌৰৱ অনুভৱ কৰিছোঁ যে আমাৰ মাজত বিটিচিৰ ইএম তেখেত উপস্থিত আছে। আমি দুই এষাৰ কথা তেখেতক ক'ব বিচাৰিছোঁ যে জন্মলগ্নৰ পৰাই অসমৰ এই খিলঞ্জীয়া দৰিদ্ৰ চাওতাল জনগোষ্ঠীয়ে বনাঞ্চলত বসবাস কৰি আহিছে আৰু বনাঞ্চলত বসবাস কৰিবলৈ যাওঁতে বহুত অসুবিধাৰ সন্মুখীন হৈছে। আজিৰ দিনলৈকে ভাৰত স্বাধীন 70 বছৰ উকলি যোৱাৰ পিছতো আজিৰ দিনত চাওতাল জনগোষ্ঠী বহু পৰিয়ালে কিন্তু মাটিৰ পট্টা লাভ কৰা নাই। আমি আশাবাদী, বিটিআৰ চৰকাৰ হোৱাৰ পিছত আমি আশা কৰিছোঁ এই নিৰ্যাতিত নিপীড়িত চাওতাল জনগোষ্ঠীয়ে নিশ্চয়কৈ ভূমিৰ অধিকাৰ পাব। বনাঞ্চল নিবাসী আইনৰ অধীনত সেই জনগোষ্ঠীয়ে ভোগ কৰিবলগীয়া সকলো সুবিধা পাব বুলি আমি আশাবাদী। আৰু এই ক্ষেত্ৰত আমি ইএম ডাঙৰীয়াক নিশ্চয়কৈ আহ্বান জনাম, তেখেতে যাতে এই দৰিদ্ৰ চাওতাল জনগোষ্ঠীৰ ওপৰত গুৰুত্ব দি, গুৰুত্ব সহকাৰে যাতে সমস্যাটো সমাধান কৰাত প্ৰয়াস কৰে। তাৰ লগে লগে আমি এইখিনি সময়ত বিটিচি গভৰ্ণমেণ্টৰ যোগেদি অসম চৰকাৰ আৰু ভাৰত চৰকাৰক জনাই থ'ব বিচাৰিছোঁ যে 1996 চনত যি গোষ্ঠীগত সংঘৰ্ষ হ'ল আৰু গোষ্ঠীগত সংঘৰ্ষ হোৱাৰ পিছত নিপীড়িত আৰু নিৰ্যাতিত হৈ থকা 42 লাখ চাওতাল আৰু বড়ো জনগোষ্ঠীয়ে এতিয়া সম্পূৰ্ণ সংস্থাপন পোৱা নাই। এই সংস্থাপনৰ ক্ষেত্ৰত আমি ভাবোঁ, যদিহে বিটিআৰ গভৰ্ণমেণ্টে পদক্ষেপ গ্ৰহণ কৰে, নিশ্চয়কৈ বড়ো আৰু চাওতাল মানুহে বিটিআৰ গভৰ্ণমেণ্টৰ প্ৰতি আস্থা আৰু বিশ্বাস বাঢ়িব আৰু এই জনগোষ্ঠীৰ মাজত সমন্বয়ৰ কাম কৰিব বুলি আমি আশা কৰিছোঁ। এইখিনি সময়ত সদৌ চাওতাল ছাত্ৰ সন্থাই আমি বৃহত্তৰ অসমখনত সমগ্ৰ চাওতাল জনগোষ্ঠীক একত্ৰিত কৰি এই জনগোষ্ঠীটোৰ স্বাভিমান আৰু আত্মসন্মানৰ যি সংগ্ৰাম গঢ়ি তুলিছোঁ, এই সংগ্ৰামখনে অনাগত দিনত দিল্লি পর্যায়লৈ গৈ চাওতাল জনগোষ্ঠীৰ সাংবিধানিক জনজাতিকৰণৰ অধিকাৰ, চাওতাল জনগোষ্ঠীৰ বনাঞ্চলত বসবাস কৰাৰ ভূমিৰ অধিকাৰ আৰু এই জনগোষ্ঠীটোৰ যি পবিত্ৰ ভাষা, পবিত্ৰ সংবিধানত অন্তৰ্ভুক্ত হৈছে, এই সাংবিধানিক অন্তৰ্ভুক্ত ভাষাই যাতে অনাগত দিনত ভাৰতবৰ্ষত তথা অসমত এক সন্মানজনক স্থিতিত স্থান লাভ কৰে, তাৰেই কামনা কৰি আজি মোৰ বক্তব্য ইয়াতে সামৰিলোঁ। সকলোকে জোহাৰ, জয়।